ᱱᱤᱛᱚᱜ ᱞᱟᱜ ᱢᱮᱛᱟ ᱤᱪᱷᱟᱭ᱾ ᱤᱪᱷᱟᱭ ᱫᱟ᱾ ᱟᱨ ᱚᱠᱟ ᱫᱚ ᱤᱧ ᱫᱚ ᱵᱟᱹᱧ ᱛᱟᱦᱮᱱᱟ, ᱚᱠᱟ ᱫᱚ ᱪᱷᱟᱹᱛᱤᱧ ᱪᱟᱞᱟᱣ ᱠᱚᱜᱼᱟ, ᱠᱤᱪᱨᱤᱡ ᱛᱟᱥᱮ ᱠᱚᱫᱚ ᱵᱟᱛᱷᱨᱩᱢ ᱤᱧ ᱵᱚᱞᱚ ᱠᱚᱜᱼᱟ᱾ ᱟᱫᱚ ᱩᱱᱤ ᱢᱟ ᱦᱚᱵᱚᱨ ᱠᱟᱭᱟ, ᱦᱟᱱᱛᱮ ᱢᱟᱠᱤᱱ ᱱᱚᱝᱠᱟ, ᱢᱟᱪᱷᱚᱨ ᱫᱟᱨᱮ ᱢᱟᱠᱤᱱ ᱰᱷᱟᱠᱮᱫ ᱠᱚᱜᱼᱟ, "ᱢᱟᱢᱤ, ᱢᱟᱢᱤ, ᱢᱟᱢᱤ", ᱱᱚᱛᱮ ᱦᱮᱣ ᱞᱟᱸᱜᱟ ᱠᱚᱜᱼᱟ, ᱚᱱᱛᱮ ᱦᱚᱦᱚᱭᱟ᱾ ᱟᱫᱚ ᱱᱤᱛᱚᱜ ᱫᱚ ᱟᱡ ᱯᱷᱮᱱ ᱪᱟᱞᱟᱜ ᱠᱟᱱᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ ᱜᱟᱛᱮ ᱠᱚ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱛᱤᱧ ᱟᱱᱴᱟᱱᱤᱭᱟᱹ ᱵᱞᱚᱜᱥ ᱨᱮ᱾ ᱟᱨ ᱱᱤᱛᱚᱜ ᱥᱮᱛᱟᱜ ᱥᱚᱢᱚᱭ ᱠᱟᱱᱟ ᱜᱟᱛᱮ ᱠᱚ, ᱟᱨ ᱥᱮᱛᱟᱜ ᱨᱮ ᱥᱟᱱᱟᱢ ᱦᱚᱲ ᱞᱮ ᱰᱟᱹᱵᱽᱨᱟᱹᱭᱮᱱᱟ᱾ ᱵᱤᱴᱤ ᱦᱚᱸ ᱰᱟᱹᱵᱽᱨᱟᱹ ᱠᱟᱛᱮ ᱦᱚᱸ ᱚᱸᱰᱮ ᱡᱟᱹᱯᱤᱫ ᱠᱮᱫᱟ ᱜᱟᱛᱮ ᱠᱚ, ᱟᱨ ᱚᱸᱰᱮ ᱵᱟᱹᱵᱩ, ᱟᱨ ᱵᱟᱹᱵᱩ ᱞᱟᱹᱜᱤᱫ ᱱᱚᱜᱼᱚᱭ ᱢᱮᱜᱤᱧ ᱤᱥᱤᱱ ᱠᱟᱫᱟ᱾ ᱟᱨ ᱤᱧ ᱫᱚ ᱱᱚᱜᱼᱚᱭ ᱱᱤᱭᱟᱹᱧ ᱡᱚᱢᱮᱫ ᱠᱟᱱᱟ ᱜᱟᱛᱮ ᱠᱚ, ᱠᱷᱟᱹᱡᱟᱹᱲᱤ ᱩᱛᱩ ᱟᱨ ᱪᱟᱱᱟᱪᱩᱨ᱾ ᱟᱨ ᱫᱟᱜ ᱤᱧ ᱟᱹᱜᱩ ᱠᱟᱜᱼᱟ, ᱪᱟᱧ ᱪᱚᱸᱫᱟ ᱠᱟᱜᱼᱟ, ᱦᱟᱸᱰᱮᱧ ᱵᱟᱹᱜᱤ ᱦᱚᱴᱚ ᱠᱟᱫᱟ, ᱦᱮᱰᱮᱡᱚᱜ ᱠᱟᱱᱟ ᱛᱷᱚᱲᱟ ᱛᱷᱚᱲᱟ, ᱠᱚᱢ ᱟᱸᱪ ᱨᱮᱧ ᱵᱟᱹᱜᱤ ᱦᱚᱴᱚ ᱠᱟᱫᱟ᱾ ᱟᱨ ᱥᱮᱛᱟᱜ ᱨᱮᱜᱮ ᱱᱮᱛᱟᱨ ᱫᱚ ᱥᱤᱛᱩᱝ ᱫᱤᱱ ᱠᱟᱱᱛᱮ ᱥᱮᱛᱟᱜ ᱨᱮᱜᱮ ᱥᱟᱱᱟᱢ ᱦᱚᱲᱞᱮ ᱰᱟᱹᱵᱽᱨᱟᱹ ᱥᱟᱯᱷᱟᱜ ᱠᱟᱱᱟ, ᱵᱨᱟᱥᱚᱜ ᱠᱟᱱᱟᱞᱮ, ᱰᱟᱹᱵᱽᱨᱟᱹ ᱩᱛᱟᱹᱨᱚᱜ ᱠᱟᱱᱟᱞᱮ, ᱤᱥᱠᱮ ᱵᱟᱫ ᱱᱟᱥᱛᱟᱜ ᱠᱟᱱᱟᱞᱮ, ᱡᱟᱦᱟᱱᱟᱜ ᱠᱟᱱᱟ ᱥᱚᱠᱷᱟ ᱥᱩᱠᱷᱤ ᱞᱮ ᱱᱟᱥᱛᱟᱜ ᱠᱟᱱᱟ᱾ ᱨᱩᱴᱤ ᱢᱚᱴᱤ ᱫᱚ ᱵᱟᱹᱧ ᱵᱮᱱᱟᱣ ᱫᱟᱲᱮᱭᱟᱜ ᱠᱟᱱᱛᱮ᱾ ᱟᱨ ᱵᱤᱴᱤ ᱫᱚ ᱰᱟᱹᱵᱽᱨᱟᱹ ᱥᱟᱯᱷᱟ ᱠᱟᱛᱮ ᱦᱚᱸ ᱡᱟᱹᱯᱤᱫ ᱠᱮᱫᱟ, ᱢᱚᱡᱽ ᱜᱮ ᱢᱤᱫ ᱜᱷᱟᱹᱲᱤᱡ ᱨᱟᱜ ᱠᱮᱫᱟ, ᱪᱮᱫ ᱦᱚᱸ ᱵᱟᱭ ᱡᱚᱢ ᱞᱮᱫᱟ᱾ ᱫᱟᱞᱤᱭᱟᱧ ᱤᱥᱤᱱ ᱠᱟᱜ, ᱫᱟᱞᱤᱭᱟ ᱱᱟᱦᱟᱜ ᱤᱧ ᱡᱚᱢ ᱦᱚᱪᱚᱭᱮᱭᱟ᱾ ᱟᱨ ᱱᱤᱛᱚᱜ ᱫᱚ ᱱᱟᱥᱛᱟᱜ ᱠᱟᱱᱟᱞᱮ ᱜᱟᱛᱮ ᱠᱚ, ᱟᱨ ᱥᱤᱛᱩᱝ ᱫᱤᱱ ᱠᱟᱱᱛᱮ ᱱᱮᱛᱟᱨ᱾ ᱛᱚ ᱜᱟᱛᱮ ᱠᱚ, ᱤᱧ ᱫᱚᱧ ᱱᱟᱥᱛᱟ ᱥᱟᱹᱛ ᱮᱱᱟ ᱟᱨ ᱵᱟᱹᱵᱩ ᱫᱚᱭ ᱡᱚᱢᱮᱫ ᱠᱟᱱ ᱜᱮᱭᱟ, ᱫᱩᱲᱩᱵ ᱠᱟᱱᱟᱭ, ᱟᱨ ᱵᱤᱴᱤ ᱦᱚᱸᱭ ᱡᱟᱹᱯᱤᱫ ᱠᱟᱜ ᱜᱮᱭᱟ᱾ ᱟᱨ ᱱᱤᱛᱚᱜ ᱫᱚᱧ ᱢᱮᱱᱫᱟᱹᱧ ᱫᱟᱠᱟ ᱩᱛᱟᱹᱨ ᱠᱟᱜᱼᱟ, ᱟᱨ ᱠᱤᱪᱨᱤᱡ ᱫᱚ ᱱᱟᱦᱟᱜ ᱵᱟᱹᱧ ᱛᱟᱥᱮ ᱦᱚᱴᱚ ᱠᱟᱜᱼᱟ, ᱛᱟᱥᱮ ᱠᱟᱜ ᱟᱹᱧ ᱦᱟᱸᱜ᱾ ᱟᱨ ᱪᱟᱣᱞᱮ ᱞᱮ ᱠᱤᱨᱤᱧ ᱠᱮᱫᱟ, ᱟᱹᱜᱩ ᱦᱚᱴᱚᱣᱟᱫ ᱞᱮᱭᱟ ᱫᱚᱠᱟᱱ ᱵᱟᱞᱟ, ᱟᱹᱣᱨᱤ ᱞᱤᱧ ᱵᱚᱜᱚᱡᱟ᱾ ᱱᱚᱜᱼᱚᱭ ᱱᱚᱣᱟ ᱰᱨᱟᱢ ᱨᱮ ᱦᱚᱸ ᱪᱟᱣᱞᱮ ᱫᱚᱦᱚᱭᱟ, ᱱᱚᱸᱰᱮ ᱪᱟᱣᱞᱮ ᱟᱹᱜᱩ ᱠᱟᱜ ᱞᱮ᱾ ᱱᱚᱜᱼᱚᱭ ᱪᱟᱣᱞᱮ ᱪᱟᱵᱟᱭᱮᱱ ᱛᱟᱞᱮ, ᱱᱚᱜᱼᱚᱭ ᱱᱚᱣᱟ ᱰᱨᱟᱢ ᱨᱮ ᱪᱟᱣᱞᱮᱧ ᱫᱚᱦᱚᱭᱟ᱾ ᱟᱨ ᱱᱤᱭᱟᱹ ᱫᱷᱚᱢ ᱫᱚ ᱦᱚᱸᱜᱼᱚᱭ ᱱᱚᱣᱟ ᱪᱟᱣᱞᱮ ᱞᱮ ᱢᱟᱸᱜᱟᱣ ᱠᱮᱫᱟ ᱜᱟᱛᱮ ᱠᱚ᱾ ᱪᱮᱫ ᱞᱮᱠᱟᱱ ᱪᱟᱣᱞᱮ ᱠᱟᱱᱟ? ᱢᱤᱱᱤᱠᱮᱴ, ᱢᱤᱱᱤᱠᱮᱴ ᱪᱟᱣᱞᱮ ᱠᱟᱱᱟ᱾ ᱛᱚ ᱵᱟᱝᱢᱟ ᱵᱚᱞᱮ ᱱᱚᱣᱟ ᱫᱚ ᱢᱚᱡᱽ ᱪᱟᱣᱞᱮ ᱠᱟᱱᱟ᱾ ᱟᱫᱚ ᱪᱮᱫ ᱞᱮᱠᱟᱱ ᱢᱚᱡᱽ ᱪᱟᱣᱞᱮ ᱠᱟᱱᱟ, ᱪᱚᱞᱚ᱾ ᱠᱤᱨᱤᱧ ᱫᱚ ᱞᱟᱦᱟᱛᱮ ᱯᱟᱥᱮᱡ ᱱᱚᱣᱟ ᱪᱟᱣᱞᱮ ᱫᱚᱞᱤᱧ ᱠᱤᱨᱤᱧ ᱞᱮᱫ ᱜᱮᱭᱟ, ᱜᱤᱫᱽᱨᱟᱹ ᱵᱟᱹᱠᱤᱱ ᱦᱩᱭ ᱠᱟᱱ ᱛᱟᱦᱮᱸ ᱛᱤᱧᱟᱹ ᱩᱱ ᱥᱚᱢᱚᱭ ᱨᱮ ᱱᱚᱣᱟ ᱪᱟᱣᱞᱮ ᱞᱤᱧ ᱠᱤᱨᱤᱧ ᱞᱮᱜᱟ ᱞᱮᱫᱟ᱾ ᱟᱨ ᱟᱹᱰᱤ ᱡᱟᱹᱥᱛᱤ ᱢᱟᱦᱜᱟ ᱣᱟᱞᱟ ᱪᱟᱣᱞᱮ ᱫᱚ ᱟᱨ ᱨᱮᱸᱜᱮᱡ ᱦᱚᱲ ᱫᱚ ᱟᱞᱮ ᱫᱚ ᱵᱟᱞᱮ ᱡᱚᱢᱟ, ᱠᱷᱟᱹᱞᱤ ᱞᱮ ᱥᱚᱨᱱᱟ ᱪᱟᱣᱞᱮ ᱛᱷᱚᱲᱟ ᱫᱤᱱ ᱫᱟᱠᱟᱭᱮᱫ ᱠᱟᱱ ᱛᱟᱦᱮᱱᱟ, ᱜᱚᱸᱰᱟ ᱨᱮᱱᱟᱜ ᱫᱟᱜ ᱛᱮ ᱠᱷᱟᱹᱞᱤ ᱫᱟᱠᱟ ᱡᱚᱣᱚᱜᱼᱟ᱾ ᱟᱫᱚ ᱚᱱᱟ ᱤᱠᱷᱟᱹᱱ ᱛᱮ ᱠᱷᱟᱹᱞᱤ ᱥᱚᱨᱱᱟ ᱪᱟᱣᱞᱮᱧ ᱠᱤᱨᱤᱧᱮᱫ ᱠᱟᱱ ᱛᱟᱦᱮᱱᱟ, ᱥᱚᱨᱱᱟ ᱪᱟᱣᱞᱮ ᱟᱨ ᱵᱟᱠᱷᱟᱡ ᱤᱭᱟᱹ ᱪᱮᱫ ᱦᱟᱸᱜ ᱥᱚᱨᱱᱟ ᱜᱮ, ᱚᱱᱟ ᱫᱚ ᱵᱚᱞᱮ ᱵᱟᱝ ᱡᱚ ᱜᱚᱞᱚᱜᱼᱟ, ᱚᱱᱟ ᱤᱠᱷᱟᱹᱱ ᱛᱮ ᱵᱚᱞᱮ ᱥᱚᱨᱱᱟ ᱪᱟᱣᱞᱮ ᱫᱚᱧ ᱠᱤᱨᱤᱧᱟ᱾ ᱟᱨ ᱢᱤᱫ ᱫᱚᱢ ᱫᱚ ᱥᱟᱨᱫᱟᱭ ᱟᱹᱜᱩᱣᱟᱫ ᱞᱮᱭᱟ ᱫᱚᱠᱟᱱ ᱣᱟᱞᱟ, ᱵᱟᱨ ᱫᱚᱢ ᱥᱟᱨᱫᱟᱭ ᱟᱹᱜᱩ ᱦᱚᱴᱚᱣᱟᱫ ᱞᱮᱭᱟ᱾ ᱟᱨ ᱱᱤᱭᱟᱹ ᱫᱚᱢ ᱫᱚ ᱱᱟᱦᱟᱜ ᱢᱤᱱᱤᱠᱮᱴ ᱮ ᱢᱮᱛᱟᱣ ᱫᱮᱭᱟ, ᱟᱹᱜᱩᱣᱟᱭ ᱠᱟᱛᱷᱟ᱾ ᱵᱟᱭ ᱦᱮᱡ ᱠᱟᱱᱟ᱾ ᱚᱠᱟ ᱴᱷᱮᱡ ᱪᱚ ᱢᱤᱫᱴᱮᱱ᱾ ᱱᱚᱜᱼᱚᱭ ᱪᱟᱣᱞᱮ ᱫᱚ ᱢᱚᱡᱽ ᱜᱮ ᱧᱮᱞᱚᱜ ᱠᱟᱱᱟ ᱜᱟᱛᱮ ᱠᱚ, ᱱᱚᱜᱼᱚᱭ ᱠᱤᱲᱟ ᱢᱟᱠᱚᱲ ᱫᱚ ᱵᱟᱠᱚ ᱧᱮᱞᱚᱜ ᱠᱟᱱᱟ, ᱪᱮᱨᱦᱟ ᱜᱮ ᱧᱮᱞᱚᱜ ᱠᱟᱱᱟ ᱢᱤᱱᱤᱠᱮᱴ ᱪᱟᱣᱞᱮ ᱦᱚᱸ᱾ ᱟᱹᱰᱤ ᱪᱮᱨᱦᱟ ᱠᱤᱨᱤᱧ ᱪᱟᱣᱞᱮ᱾ ᱟᱨ ᱚᱲᱟᱜ ᱨᱮᱫᱚ ᱛᱤᱱᱟᱹᱜ ᱢᱚᱡᱽ ᱫᱷᱚᱱ ᱦᱮᱱᱟᱜ ᱛᱟᱢᱟ, ᱫᱟᱹᱣᱞᱟᱹᱛ ᱦᱮᱱᱟᱜ ᱛᱟᱢᱟ, ᱚᱲᱟᱜ ᱥᱮᱫ ᱫᱚ ᱛᱤᱱᱟᱹᱜ ᱢᱚᱡᱽ ᱪᱟᱣᱞᱮ ᱠᱤᱨᱤᱧ ᱜᱮ ᱵᱟᱝ, ᱚᱲᱟᱜ ᱥᱮᱫ ᱫᱚ ᱛᱤᱱᱟᱹᱜ ᱢᱚᱡᱽ᱾ ᱟᱫᱚ ᱚᱱᱟ ᱨᱮᱜᱮ ᱛᱷᱚᱨ ᱯᱚᱭᱥᱟ ᱴᱟᱠᱟ ᱫᱚ ᱛᱟᱦᱮᱱ ᱛᱟᱠᱚᱣᱟ ᱪᱟᱥᱟᱜ ᱵᱟᱥᱟᱜ ᱦᱚᱲ ᱫᱚ, ᱟᱨ ᱱᱮ ᱦᱚᱲ ᱫᱚ ᱚᱲᱟᱜ ᱥᱮᱱᱟᱜ ᱛᱷᱚᱨ ᱵᱟᱝ ᱟᱹᱜᱩᱜ ᱠᱟᱱᱟ ᱮᱱᱛᱮᱫ, ᱚᱱᱟᱛᱮ ᱠᱷᱟᱹᱞᱤ ᱠᱤᱨᱤᱧ ᱵᱷᱚᱨᱥᱟ ᱫᱚ ᱪᱮᱫ᱾ ᱟᱫᱚ ᱠᱚ ᱢᱮᱱᱟ ᱯᱚᱭᱥᱟ ᱵᱟᱠᱚ ᱮᱢᱚᱜᱼᱟ, ᱯᱚᱭᱥᱟ ᱵᱟᱝ ᱛᱟᱦᱮᱱ ᱛᱟᱠᱚᱣᱟ, ᱵᱟᱠᱚ ᱞᱟᱹᱭᱟ᱾ ᱵᱟᱠᱚ ᱞᱟᱹᱭ ᱨᱮᱭᱟᱜ ᱥᱟᱣᱟᱞ ᱫᱚ ᱪᱮᱫ? ᱵᱟᱠᱚ ᱞᱟᱹᱭ ᱨᱮᱭᱟᱜ ᱥᱟᱣᱟᱞ ᱫᱚ ᱪᱮᱫ ᱮᱱᱛᱮᱫ? ᱥᱟᱱᱟᱢᱟᱜ ᱮᱢ ᱠᱤᱨᱤᱧᱟ, ᱪᱟᱣᱞᱮᱢ ᱠᱤᱨᱤᱧᱟ, ᱟᱴᱟᱢ ᱠᱤᱨᱤᱧᱟ, ᱟᱹᱞᱩᱢ ᱠᱤᱨᱤᱧᱟ, ᱩᱛᱩ ᱛᱮᱭᱟᱜ ᱥᱟᱱᱟᱢᱟᱜ ᱮᱢ ᱠᱤᱨᱤᱧᱟ, ᱥᱚᱵᱽᱡᱤ, ᱛᱷᱟᱹᱨᱤ ᱵᱟᱹᱴᱤ ᱜᱟᱥᱟᱣᱟᱜ ᱮᱢ ᱠᱤᱨᱤᱧᱟ, ᱚᱱᱟ ᱜᱟᱥᱠᱤ ᱦᱚᱸᱢ ᱠᱤᱨᱤᱧᱟ, ᱥᱟᱵᱚᱱ ᱦᱚᱸᱢ ᱠᱤᱨᱤᱧᱟ, ᱫᱟᱜ ᱦᱚᱸᱢ ᱠᱤᱨᱤᱧᱟ, ᱢᱚᱛᱞᱚᱵ ᱵᱟᱠᱚ ᱢᱮᱱᱟ, ᱢᱚᱛᱞᱚᱵ A to Z ᱠᱤᱨᱤᱧ ᱢᱮ᱾ ᱟᱨ ᱚᱲᱟᱜ ᱥᱮᱫ ᱫᱚ ᱠᱷᱟᱱᱛᱟ ᱟᱲᱟᱜ ᱵᱟᱢ ᱠᱤᱨᱤᱧᱟ, ᱡᱟᱦᱟᱱᱟᱜ ᱵᱟᱲᱜᱮ ᱥᱮᱫ ᱮᱢ ᱪᱟᱞᱟᱣᱱᱟ, ᱟᱲᱟᱜ ᱠᱚᱢ ᱥᱤᱫ ᱟᱹᱜᱩ ᱠᱮᱫᱟ, ᱚᱱᱟᱜᱮᱢ ᱩᱛᱩ ᱠᱮᱫᱟ, ᱦᱳᱭ ᱠᱷᱟᱱ ᱮᱱ ᱦᱤᱞᱳᱜ ᱫᱚ ᱚᱱᱟ ᱛᱮᱜᱮ ᱫᱤᱱ ᱫᱚ ᱯᱟᱨᱚᱢ ᱮᱱᱟ᱾ ᱟᱨ ᱵᱟᱡᱟᱨ ᱛᱚ ᱚᱱᱠᱟ ᱫᱚ ᱵᱟᱝ ᱦᱩᱭᱩᱜᱼᱟ, ᱦᱟᱱᱛᱮᱧ ᱪᱟᱞᱟᱜᱼᱟ, ᱦᱟᱸᱜ ᱤᱧ ᱥᱤᱫ ᱟᱹᱜᱩᱭᱟ, ᱚᱱᱟ ᱠᱟᱛᱷᱟ ᱜᱮ ᱵᱟᱝ ᱦᱩᱭᱩᱜ ᱠᱟᱱᱟ ᱛᱚ᱾ ᱟᱫᱚ ᱚᱱᱮ ᱚᱱᱠᱟ ᱞᱮᱠᱟᱛᱮ ᱦᱩᱫᱤᱥᱟᱱ ᱦᱚᱲ ᱫᱚ ᱵᱚᱞᱮ ᱠᱚ ᱦᱩᱫᱤᱥᱟ ᱠᱤ ᱵᱚᱞᱮ ᱪᱮᱫ ᱯᱚᱭᱥᱟ ᱵᱟᱝ ᱛᱟᱦᱮᱱ ᱛᱟᱠᱚᱣᱟ᱾ ᱚᱱᱟ ᱵᱚᱫᱚᱞ ᱟᱹᱛᱩ ᱥᱮᱫ ᱨᱮ ᱩᱱᱠᱩ ᱵᱩᱲᱦᱤ ᱦᱚᱲ ᱵᱚᱨᱚᱝ ᱪᱚᱝ ᱯᱚᱭᱥᱟᱢ ᱠᱚᱭ ᱞᱮᱠᱷᱟᱡ 5 ᱴᱟᱠᱟ ᱜᱟᱱ, ᱦᱟᱱᱟ ᱚᱱᱛᱮ ᱠᱷᱚᱡ ᱢᱚᱴᱨᱟ ᱠᱟᱜᱼᱟ, ᱱᱚᱛᱮ ᱠᱷᱚᱡ ᱜᱷᱮᱸᱴ ᱠᱟᱜᱼᱟ, ᱚᱱᱛᱮ ᱠᱷᱚᱡ ᱩᱰᱩᱠ ᱟᱢᱟ, ᱰᱩᱢ ᱴᱷᱩ ᱜᱷᱮᱸᱴ, ᱚᱱᱛᱮ ᱠᱷᱚᱡ ᱵᱚᱨᱚᱝ ᱪᱚᱝ ᱯᱚᱭᱥᱟᱭ ᱩᱰᱩᱠ ᱠᱟᱛᱮ ᱮᱢ ᱫᱟᱲᱮᱭᱟᱢᱟ᱾ ᱵᱟᱡᱟᱨ ᱨᱮᱱ ᱦᱚᱲ ᱴᱷᱮᱡ ᱫᱚ ᱯᱚᱭᱥᱟ ᱫᱚ ᱵᱟᱝ ᱛᱟᱦᱮᱱᱟ, ᱛᱟᱦᱮᱸ ᱜᱮ ᱵᱟᱝ ᱛᱟᱦᱮᱱᱟ᱾ ᱡᱚᱛᱚ ᱦᱚᱲ ᱜᱮ ᱵᱚᱞᱮ ᱜᱷᱟᱨᱚᱸᱡᱽ ᱞᱮᱠᱷᱟᱡ ᱫᱚ ᱚᱱᱮ ᱚᱱᱠᱟ ᱜᱮ ᱯᱚᱭᱥᱟ ᱵᱟᱝ ᱠᱩᱞᱟᱹᱜᱼᱟ ᱦᱟᱱᱛᱮ ᱱᱟᱛᱮ᱾ ᱠᱚ ᱱᱚᱜᱼᱚᱭ ᱱᱚᱣᱟ ᱨᱮᱧ ᱵᱷᱚᱨᱟᱣ ᱠᱤᱫᱟᱹᱧ, ᱱᱚᱜᱼᱚᱭ ᱢᱚᱡᱽ ᱜᱮ ᱧᱮᱞᱚᱜ ᱠᱟᱱᱟ ᱧᱮᱞ ᱫᱚ᱾ ᱫᱟᱠᱟᱭᱟᱹᱧ ᱱᱤᱛᱚᱜ, ᱟᱨ ᱪᱮᱫ ᱤᱧ ᱩᱛᱩᱭᱟ? ᱩᱛᱩ ᱡᱤᱱᱤᱥ ᱦᱚᱸ ᱪᱟᱵᱟᱭᱮᱱ ᱛᱟᱞᱮᱭᱟ᱾ ᱚᱱᱟᱧ ᱩᱫ ᱠᱮᱫᱟ ᱜᱟᱛᱮ ᱠᱚ, ᱟᱨ ᱚᱱᱟ ᱰᱮᱠᱪᱤ ᱨᱮᱧ ᱫᱟᱠᱟᱭᱟ᱾ ᱜᱷᱟᱱᱮ ᱜᱷᱟᱱᱮ ᱵᱟᱹᱧ ᱫᱟᱠᱟ ᱫᱟᱲᱮᱭᱟᱜᱼᱟ, ᱚᱱᱟᱛᱮ ᱢᱤᱫ ᱫᱷᱚᱢ ᱨᱮᱧ ᱫᱟᱠᱟ ᱠᱟᱜ ᱠᱟᱱᱟ᱾ ᱱᱤᱛᱚᱜ ᱢᱟ ᱥᱤᱛᱩᱝ ᱫᱤᱱ ᱛᱤᱭᱳᱜ ᱮᱱᱟ, ᱵᱟᱹᱲᱤᱡᱚᱜ ᱠᱷᱟᱡ ᱫᱚᱧ ᱫᱟᱜ ᱢᱟᱹᱰᱤ ᱠᱟᱛᱮ ᱜᱤᱧ ᱡᱚᱢᱟ, ᱪᱤᱠᱟᱹᱭᱟᱢ? ᱜᱤᱫᱽᱨᱟᱹ ᱠᱤᱱ ᱞᱟᱹᱴᱩ ᱧᱚᱜ ᱠᱟᱱ ᱛᱤᱧᱟᱹ ᱱᱟᱦᱟᱜ᱾ देखिए दोस्त, बाबू सारा क्या बोलते हैं, मैगी ख़त्म कर दिया है। बहुत बढ़िया से खाया, बहुत अच्छा बच्चा है दोस्त मेरा। देखिए मेरा बच्चा को, और यहाँ रख देगा बेसिन में। Very good. ᱡᱚᱢ ᱪᱟᱵᱟ ᱠᱮᱫᱟᱭ᱾ ᱵᱚᱦᱩᱛ ᱟᱪᱪᱷᱟ ᱵᱟᱪᱪᱟ ᱦᱮ᱾ ᱟᱨ ᱡᱟᱣ ᱵᱤᱴᱤ ᱠᱮ ᱯᱟᱥ ᱵᱮᱴᱷᱳ, ᱟᱨ ᱵᱤᱴᱤ ᱦᱟᱸᱰᱮᱧ ᱜᱤᱛᱤᱡ ᱠᱟᱫᱮᱭᱟ ᱜᱟᱛᱮ ᱠᱚ᱾ ᱵᱮᱴᱷᱳ, ᱩᱥᱤ ᱡᱟᱭᱜᱟ ᱵᱮᱴᱷᱳ᱾ ᱥᱳ ᱡᱟᱣ, ᱦᱟᱸ, ᱥᱳ ᱡᱟᱣ᱾ ठीक। और वॉल्यूम कम करके बेटी को नहीं उठाना, ठीक? मम्मी यहाँ काम करेगी किचन में। ᱱᱚᱜᱼᱚᱭ ᱱᱚᱣᱟ ᱠᱚᱧ ᱥᱟᱯᱷᱟᱭᱟ ᱜᱟᱛᱮ ᱠᱚ, ᱟᱨ ᱫᱟᱠᱟ ᱫᱚᱧ ᱪᱚᱸᱫᱟ ᱠᱮᱫᱟ᱾ ᱚᱸᱰᱮ ᱮᱠᱴᱟ ᱫᱩᱫᱷ ᱱᱟᱦᱤᱸ ᱯᱤᱭᱮᱜᱟ? ᱫᱩᱫᱷ, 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 ᱫᱩᱫᱷ ᱵᱟᱹᱧ ᱧᱩ ᱦᱚᱪᱚ ᱠᱟᱫᱮᱭᱟ ᱵᱟᱹᱵᱩ, ᱫᱩᱫᱷ ᱤᱧ ᱧᱩ ᱦᱚᱪᱚ ᱞᱟᱹᱜᱤᱫ᱾ ᱟᱨ ᱞᱚ, ᱤᱥᱢᱮ ᱫᱩᱫᱷ ᱯᱤᱭᱳ᱾ ᱚᱱᱟ ᱫᱚ ᱢᱮᱜᱤᱧ ᱤᱥᱤᱱ ᱪᱟᱵᱟ ᱜᱚᱫ ᱠᱟᱫᱟ ᱜᱟᱛᱮ ᱠᱚ, ᱱᱚᱜᱼᱚᱭ ᱪᱟᱵᱟᱭᱮᱱᱟ ᱛᱮᱦᱮᱧ ᱫᱚ, ᱥᱟᱱᱟᱢ ᱢᱮᱜᱤ ᱠᱷᱟᱛᱚᱢ ᱦᱳ ᱜᱮᱭᱟ᱾ और इसमें दलिया है, इसमें थोड़ा सा मैगी बचा है। और ये तुम्हारा क्या क्या है यहाँ पे? रख दो। ᱟᱨ ᱞᱚ ᱫᱩᱫᱷ᱾ ᱱᱚᱣᱟ ᱪᱷᱟᱞᱤ ᱵᱟᱹᱧ ᱚᱣᱟᱨᱮᱫ ᱠᱟᱱᱟ, ᱟᱭᱢᱟ ᱢᱟᱞᱟᱭ ᱦᱩᱭᱩᱜᱼᱟ, ᱟᱫᱚ ᱵᱟᱹᱧ ᱚᱯᱥᱚᱨᱚᱜᱼᱟ, ᱵᱤᱴᱤ ᱵᱟᱭ ᱛᱷᱤᱨᱚᱜᱼᱟ, ᱚᱱᱟ ᱤᱭᱟᱹᱛᱮ ᱚᱱᱟ ᱵᱮᱱᱟᱣ, ᱚᱱᱟᱛᱮ ᱵᱟᱹᱧ ᱤᱭᱟᱹᱭᱮᱫᱟ᱾ ᱞᱚ ᱫᱩᱫᱷ ᱯᱤᱭᱳ, ᱛᱷᱚᱲᱟ ᱛᱚ ᱜᱚᱨᱚᱢ ᱦᱮ, ᱞᱮᱠᱤᱱ ᱯᱤ ᱞᱮᱱᱟ, ᱦᱟᱸ? ᱛᱷᱚᱲᱟ ᱥᱟ ᱜᱚᱨᱚᱢ ᱦᱮ, ᱞᱮᱠᱤᱱ ᱯᱤ ᱞᱮᱱᱟ᱾ ᱫᱟᱠᱟᱧ ᱪᱚᱸᱫᱟ ᱠᱮᱫᱟ᱾ ᱛᱷᱚᱲᱟ ᱥᱮ ᱜᱚᱨᱚᱢ ᱦᱮ ᱵᱮᱴᱟ᱾ अब कैसे पिएंगे? तो क्या हुआ, पी लो। ᱱᱤᱭᱟᱹ ᱠᱚᱧ ᱥᱟᱯᱷᱟᱭᱟ ᱱᱤᱛᱚᱜ ᱫᱚ, ᱵᱤᱴᱤ ᱡᱟᱹᱯᱤᱫ ᱠᱟᱜ ᱛᱤᱧᱟᱹ᱾ ᱚᱱᱟ ᱫᱚ ᱦᱟᱸᱰᱮᱧ ᱤᱫᱤ ᱦᱚᱴᱚ ᱠᱟᱜᱼᱟ᱾ मेरा हाथ जल दिया। कितना जला? थोड़ा तो ᱞᱚᱞᱚ ᱦᱮ᱾ ᱟᱨ ᱫᱟᱠᱟ ᱠᱚᱧ ᱪᱚᱸᱫᱟ ᱠᱮᱫᱟ ᱜᱟᱛᱮ ᱠᱚ, ᱟᱨ ᱱᱚᱜᱼᱚᱭ ᱛᱚᱣᱟ ᱵᱚᱞᱮᱧ ᱮᱢᱟ ᱫᱮᱭᱟ, ᱟᱫᱚ ᱱᱚᱜᱼᱚᱭ ᱞᱚᱞᱚ ᱠᱮᱫᱮᱭᱟ ᱵᱚᱞᱮ, ᱛᱷᱚᱲᱟ ᱜᱟᱱ ᱜᱮ ᱞᱚᱞᱚᱣᱟ᱾ ᱛᱚᱣᱟ ᱵᱚᱞᱮ ᱞᱚᱞᱚ ᱠᱮᱫᱮᱭᱟ, ᱦᱚᱸ ᱵᱟᱭ ᱧᱩ ᱞᱮᱫᱟ᱾ ᱮᱠᱫᱚᱢ ᱤᱱᱟᱹ ᱞᱚᱞᱚ ᱦᱚᱸ ᱵᱟᱭ ᱥᱟᱦᱟᱣᱟ, ᱮᱠᱫᱚᱢ ᱯᱩᱨᱟᱹ ᱩᱱᱤ ᱫᱚ ᱴᱷᱟᱱᱰᱟᱭ ᱠᱷᱚᱡᱚᱜᱼᱟ, ᱮᱠᱫᱚᱢ ᱯᱩᱨᱟᱹ ᱨᱮᱭᱟᱲᱮ ᱠᱷᱚᱡᱚᱜᱼᱟ᱾ ᱟᱨ ᱤᱧ ᱦᱚᱸ ᱛᱷᱚᱲᱟ ᱜᱟᱱ ᱛᱚᱣᱟᱧ ᱧᱩ ᱠᱟᱜ ᱞᱮᱜᱮ ᱜᱟᱛᱮ ᱠᱚ᱾ ᱪᱮᱫ ᱠᱚ ᱦᱚᱲ ᱢᱟᱠᱚ ᱨᱚᱦᱚᱲ ᱪᱟᱵᱟᱜ ᱠᱟᱱᱟ, ᱤᱧᱟᱹᱜ ᱞᱟᱡ ᱢᱟ, ᱞᱟᱡ ᱜᱮ ᱢᱚᱴᱟᱜ ᱠᱟᱱ ᱛᱤᱧᱟᱹ ᱤᱧ ᱫᱚ᱾ ᱢᱚᱛᱞᱚᱵ ᱞᱟᱡ ᱜᱮ ᱞᱟᱹᱴᱩᱭᱮᱱ ᱛᱤᱧᱟᱹ, ᱪᱤᱠᱟᱹᱛᱮ ᱞᱟᱡ ᱜᱮ ᱢᱚᱴᱟᱭᱮᱱ? ᱠᱤᱱᱟ ᱱᱩᱠᱤᱱ ᱚᱠᱟ ᱡᱚᱠᱷᱟᱡ ᱥᱩᱡᱤᱧ ᱤᱥᱤᱱ ᱠᱟᱱᱟ, ᱚᱱᱟ ᱛᱷᱚᱲᱟ ᱜᱟᱱᱤᱧ ᱡᱚᱢᱟ᱾ ᱟᱨ ᱚᱠᱟ ᱡᱚᱠᱷᱟᱡ ᱢᱮᱜᱤᱧ ᱤᱥᱤᱱ ᱠᱟᱱᱟ, ᱢᱮᱜᱤ ᱫᱚ ᱤᱧ ᱫᱚ ᱵᱟᱹᱧ ᱡᱚᱢᱟ, ᱱᱩᱠᱤᱱ ᱜᱮ ᱵᱟᱱᱟ ᱦᱚᱲ ᱠᱟᱡᱟᱠ, ᱵᱤᱴᱤ ᱦᱚᱸ ᱠᱟᱡᱟᱠ ᱮ ᱠᱩᱥᱤᱭᱟᱜᱼᱟ᱾ ᱞᱟᱡ ᱜᱮ ᱢᱚᱴᱟ ᱛᱤᱧᱟᱹ ᱚᱸᱰᱮ᱾ ᱱᱚᱣᱟ ᱫᱚ ᱜᱤᱫᱽᱨᱟᱹ ᱦᱩᱭ ᱠᱟᱛᱮ ᱢᱚᱡᱽ ᱛᱮ ᱞᱟᱡ ᱵᱩᱨᱥᱤ ᱥᱤᱠᱷᱟᱣ ᱵᱟᱝ ᱦᱩᱭ ᱞᱮᱱᱟ᱾ ᱡᱚᱛᱚ ᱦᱚᱲ ᱫᱚ ᱵᱚᱞᱮ ᱵᱟᱝ᱾ ᱟᱫᱚᱢ ᱦᱚᱲ ᱫᱚ ᱵᱟᱢ ᱵᱩᱨᱥᱤ ᱥᱤᱠᱷᱟ ᱨᱮᱦᱚᱸ ᱞᱟᱡ ᱫᱚ ᱵᱟᱝ ᱩᱰᱩᱠᱚᱜ ᱛᱟᱠᱚᱣᱟ᱾ ᱟᱫᱚ ᱟᱫᱚᱢ ᱦᱚᱲ ᱫᱚ ᱡᱟᱹᱥᱛᱤ ᱧᱚᱜ ᱜᱮ ᱵᱩᱨᱥᱤ ᱥᱤᱠᱷᱟ ᱡᱟᱹᱨᱩᱲᱟ, ᱟᱨ ᱟᱫᱚᱢ ᱦᱚᱲ ᱫᱚ ᱵᱩᱨᱥᱤ ᱥᱤᱠᱷᱟ ᱨᱮᱦᱚᱸ ᱪᱟᱯᱲᱟ ᱜᱮ ᱛᱟᱦᱮᱱ ᱛᱟᱠᱚᱣᱟ ᱞᱟᱡ ᱫᱚ᱾ ᱛᱚ ᱡᱚᱛᱚ ᱦᱚᱲ ᱫᱚ ᱵᱟᱵᱚᱱ ᱢᱤᱫ ᱥᱚᱢᱟᱱᱟ, ᱛᱚ ᱡᱚᱛᱚ ᱦᱚᱲᱟᱜ ᱦᱚᱲᱢᱚ, ᱡᱚᱛᱚ ᱦᱚᱲᱟᱜ ᱵᱚᱰᱤ ᱞᱮᱝᱜᱩᱭᱮᱡᱽ ᱟᱞᱟᱜᱽ ᱟᱞᱟᱜᱽ ᱜᱮ ᱛᱟᱵᱚᱱᱟ᱾ ᱵᱤᱴᱤ ᱵᱤᱨᱤᱫ ᱮᱱ ᱵᱟᱝ ᱫᱚ᱾ और सुलाएंगे। देखो मच्छर, मच्छर इसको उठा दिया, देखो मच्छर उठा दिए। ᱫᱟᱠᱟ ᱩᱛᱩ ᱠᱚᱫᱚ ᱡᱚᱛᱚᱧ ᱥᱟᱹᱛ ᱠᱮᱫᱟ, ᱠᱤᱪᱮᱱ ᱦᱚᱸᱧ ᱚᱯᱷ ᱠᱟᱫᱟ, ᱟᱨ ᱞᱟᱭᱤᱴ ᱠᱚ ᱜᱟᱥᱟᱣ ᱢᱟᱡᱟᱣ ᱥᱟᱹᱛ ᱠᱤᱫᱟᱹᱧ᱾ ᱟᱨ ᱵᱤᱴᱤ ᱵᱮᱨᱮᱫ ᱧᱚᱜ ᱞᱮᱱᱟ, ᱟᱨᱦᱚᱸᱭ ᱡᱟᱹᱯᱤᱫ ᱠᱮᱫᱟ᱾ ᱚᱱᱟ ᱨᱩᱢ ᱨᱮᱧ ᱜᱤᱛᱤᱡ ᱠᱟᱛᱮ ᱤᱧ ᱚᱱᱟ ᱨᱩᱢ ᱨᱮᱧ ᱥᱤᱧ ᱠᱟᱜᱼᱟ, ᱥᱤᱧ ᱵᱚᱱ ᱠᱟᱛᱮᱧ ᱜᱤᱛᱤᱡ ᱠᱟᱫᱮᱭᱟ, ᱤᱱᱟᱹ ᱠᱷᱟᱱ ᱚᱸᱰᱮ ᱡᱟᱦᱟᱱᱟᱜ ᱨᱚᱲ ᱵᱟᱭ ᱟᱸᱡᱚᱢᱟ᱾ ᱟᱨ ᱦᱚᱸᱜᱼᱚᱭ ᱠᱤᱪᱨᱤᱡ ᱫᱤᱱ ᱟᱨᱦᱚᱸ ᱪᱮᱫ ᱪᱤᱠᱟᱹᱣ ᱠᱟᱱᱟ, ᱵᱟᱯᱨᱮ, ᱱᱮᱥ ᱫᱚ ᱡᱟᱫᱟ ᱜᱮ ᱥᱤᱛᱩᱝ ᱜᱮ ᱟᱹᱭᱠᱟᱹᱜᱼᱟ᱾ ᱦᱚᱸᱜᱼᱚᱭ ᱱᱚᱣᱟ ᱠᱷᱤᱲᱠᱤ ᱠᱷᱚᱡ ᱵᱩᱡᱷᱟᱹᱣ ᱴᱷᱤᱠᱚᱜ ᱠᱟᱱᱟ ᱛᱤᱱᱟᱹᱜ ᱫᱩᱸᱜᱩᱨ ᱵᱚᱞᱚᱜ ᱠᱟᱱᱟ᱾ ᱚᱱᱟ ᱥᱟᱴᱟ ᱫᱚ ᱛᱚᱵᱮ ᱜᱚᱨᱚᱢ ᱦᱟᱣᱟ ᱜᱷᱩᱥᱛᱟ ᱦᱮ᱾ ᱥᱟᱴᱟ ᱫᱚ, ᱥᱟᱴᱟ ᱫᱚ᱾ ᱦᱮᱸ, ᱟᱹᱰᱤ ᱞᱚᱞᱚ ᱠᱟᱱᱟ ᱜᱟᱛᱮ ᱠᱚ, ᱮᱠᱫᱚᱢ ᱰᱟᱹᱵᱽᱨᱟᱹ ᱥᱟᱯᱷᱟᱭ ᱱᱟᱞᱮ᱾ ᱥᱮᱛᱟᱜ ᱨᱮ ᱫᱟᱠᱟ ᱩᱛᱩ ᱠᱚ ᱡᱚᱛᱚ ᱤᱧ ᱥᱟᱹᱛ ᱠᱮᱫᱟ᱾ ᱱᱤᱛᱚᱜ ᱫᱚ ᱟᱨ ᱵᱤᱴᱤ ᱡᱟᱹᱯᱤᱫ ᱠᱟᱫᱟ, ᱱᱤᱛᱚᱜ ᱵᱟᱭ ᱵᱮᱨᱮᱫ ᱠᱟᱱᱟ᱾ ᱟᱨ ᱪᱚᱞᱚ ᱛᱚᱵᱮ ᱱᱤᱛᱚᱜ ᱠᱤᱪᱨᱤᱡ ᱠᱚᱧ ᱞᱟᱹᱴᱩᱢ ᱠᱟᱜ ᱞᱮᱜᱮ ᱟᱨ ᱟᱞᱮ ᱫᱚᱞᱮ ᱤᱱᱠᱟᱹ ᱜᱮᱞᱮ ᱛᱟᱦᱮᱱᱟ᱾ ᱱᱤᱭᱟᱹ ᱜᱮ ᱟᱯᱮ ᱥᱟᱢᱟᱝ ᱨᱮᱧ ᱟᱹᱜᱩᱭᱮᱫ ᱠᱟᱱᱟ ᱟᱨᱤᱧ ᱥᱮᱭᱟᱨᱮᱫ ᱠᱟᱱᱟ᱾ ᱠᱤᱪᱨᱤᱡ ᱤᱧ ᱞᱟᱹᱴᱩᱢ ᱫᱟ, ᱦᱮᱡ ᱮᱱᱟᱧ ᱞᱟᱹᱴᱩᱢ ᱠᱮᱫᱟ ᱜᱟᱛᱮ ᱠᱚ, ᱟᱨ ᱦᱟᱹᱱᱤ ᱵᱤᱴᱤ ᱵᱮᱨᱮᱫ ᱮᱱ ᱛᱤᱧᱟ᱾ ᱦᱟᱹᱱᱤ ᱵᱟᱹᱵᱩᱭ ᱪᱟᱞᱟᱣ ᱮᱱᱟ, ᱟᱹᱜᱩ ᱠᱮᱫᱟᱭ, ᱫᱟᱹᱲ ᱤᱫᱤ ᱜᱚᱫ ᱠᱮᱫᱟᱭ, ᱦᱟᱹᱱᱤ ᱟᱹᱜᱩᱭᱮᱫᱮ ᱠᱟᱱᱟ ᱦᱟᱹᱱᱤ᱾ ᱟᱨ ᱟᱹᱰᱤ ᱟᱹᱰᱤ ᱵᱩᱫᱽᱫᱷᱤ ᱛᱤᱧᱟᱭ ᱠᱚᱲᱟ᱾ ᱟᱨ ᱱᱤᱛᱚᱜ ᱢᱟᱹᱪᱷᱟᱹᱲᱫᱟᱹᱱᱤ ᱠᱷᱚᱡ ᱵᱟᱭ ᱩᱰᱩᱠ ᱫᱟᱲᱮᱣᱟᱭᱟ, ᱟᱫᱚ ᱱᱚᱛᱮ ᱚᱨ ᱥᱩᱨ ᱠᱟᱭᱟ᱾ ᱟᱨ ᱧᱮᱞᱮ ᱠᱟᱱᱟ ᱯᱮ ᱱᱟᱦᱟᱜ ᱦᱟᱱᱮ ᱢᱟᱹᱪᱷᱟᱹᱲᱫᱟᱹᱱᱤ, ᱚᱱᱟ ᱫᱚ ᱩᱱᱤ ᱦᱟᱱᱟ ᱥᱟᱭᱟᱭ ᱱᱟᱦᱟᱜ, ᱧᱮᱞᱮ ᱯᱮ ᱜᱟᱛᱮ ᱠᱚ᱾ ᱥᱩᱨ ᱧᱚᱜᱮᱭᱟᱭ, ᱦᱮᱸ, ᱦᱟᱱᱮ ᱦᱟᱱᱮ ᱢᱟᱹᱪᱷᱟᱹᱲᱫᱟᱹᱱᱤ ᱫᱚ ᱩᱱᱤ ᱦᱟᱱᱟ ᱥᱟ ᱠᱮᱫᱟ, ᱦᱟᱱᱮ ᱵᱤᱴᱤ ᱦᱟᱱᱟ ᱥᱟ ᱠᱮᱫᱟᱭ, ᱟᱨ ᱚᱱᱮ ᱚᱱᱠᱟᱭ ᱦᱮᱡ ᱟᱹᱜᱩᱭᱟ᱾ ᱚᱱᱟ ᱫᱚ ᱵᱚᱞᱮ ᱢᱟᱹᱪᱷᱟᱹᱲᱫᱟᱹᱱᱤ ᱛᱮ ᱵᱟᱹᱠᱤᱱ ᱰᱟᱠᱮᱫᱚᱜᱼᱟ᱾ ᱚᱱᱠᱟᱭ ᱟᱹᱜᱩ ᱠᱮᱫᱮᱭᱟ᱾ ᱦᱳᱭ, ᱧᱮᱞᱮ ᱛᱤᱧ ᱯᱮ ᱜᱟᱛᱮ ᱠᱚ᱾ ᱦᱳᱭ, ᱮᱞᱮ᱾ ᱵᱤᱴᱤ ᱩᱴ ᱡᱟᱭᱜᱤ ᱟᱹᱜᱩ ᱠᱮᱫᱮᱭᱟᱭ ᱜᱟᱛᱮ ᱠᱚ, ᱟᱡ ᱫᱟᱫᱟ᱾ ᱱᱩᱭ ᱵᱤᱴᱤ ᱵᱤᱞᱤ ᱮᱱ ᱛᱤᱧᱟ, ᱛᱤᱦᱤᱧ ᱫᱚ ᱟᱹᱰᱤ ᱢᱚᱡᱽ ᱧᱮᱞᱚᱜ ᱠᱟᱱ ᱛᱤᱧᱟ᱾ ᱵᱤᱴᱤ ᱫᱚ ᱛᱤᱦᱤᱧ ᱫᱚ ᱟᱹᱰᱤ ᱪᱮᱦᱨᱟ ᱧᱮᱞᱚᱜ ᱠᱟᱱ ᱛᱤᱧᱟ᱾ हाँ बाबू का बहन, इधर आ बेटा, इधर। इधर आ। यहाँ, यहाँ, यहाँ। सपना दिखाई देता। हाँ, ᱧᱮᱞᱮ ᱛᱤᱧ ᱯᱮ, ᱱᱩᱠᱤᱱ ᱜᱤᱫᱽᱨᱟᱹ ᱛᱤᱧ ᱜᱟᱛᱮ ᱠᱚ᱾ ᱦᱳᱭ ᱛᱤᱧ ᱪᱩᱱᱟ ᱵᱮᱴᱟ, ᱪᱩᱱᱟ ᱵᱤᱴᱤ᱾ ᱵᱤᱴᱤ ᱢᱤᱨᱩ, ᱦᱳᱭ ᱛᱤᱧ ᱵᱤᱴᱤ ᱫᱚ ᱟᱹᱰᱤ ᱪᱮᱦᱨᱟ ᱧᱮᱞᱚᱜ ᱠᱟᱱᱟ ᱛᱤᱧ ᱜᱟᱛᱮ ᱠᱚ᱾ ᱟᱨ ᱵᱤᱨᱤᱫ ᱮᱱᱟᱭ ᱵᱤᱴᱤ ᱫᱚ, ᱵᱟᱹᱵᱩᱭ ᱟᱹᱜᱩᱭᱮᱭᱟ᱾ ᱟᱨ ᱵᱤᱴᱤ ᱵᱤᱨᱤᱫ ᱞᱮᱱᱠᱷᱟᱡ ᱵᱟᱹᱵᱩ ᱜᱮ ᱫᱟᱹᱲ ᱤᱫᱤ ᱞᱟᱦᱟᱭᱟ, ᱩᱥᱟᱹᱨᱟᱭ ᱟᱹᱜᱩᱭᱮᱭᱟ᱾ ᱟᱨ ᱟᱹᱰᱤ ᱵᱩᱫᱽᱫᱷᱤ ᱛᱤᱧᱟᱭ ᱵᱟᱹᱵᱩ᱾ ᱮᱠᱫᱚᱢ ᱦᱟᱱᱟ ᱵᱤᱪ ᱨᱮᱧ ᱜᱤᱛᱤᱡ ᱜᱮᱭᱟ ᱛᱚ, ᱟᱴᱮᱫ ᱦᱟᱱᱛᱮ ᱛᱟᱞᱟ ᱧᱚᱜ ᱥᱮᱫ ᱨᱮ ᱮᱱᱛᱮ᱾ ᱟᱫᱚ ᱱᱚᱸᱰᱮᱭ ᱟᱹᱜᱩᱭᱮᱭᱟ, ᱟᱲᱮ ᱛᱮᱭ ᱟᱹᱜᱩᱭᱮᱭᱟ ᱟᱨ ᱟᱡ ᱮ ᱯᱷᱮᱰᱚᱜᱼᱟ, ᱟᱨ ᱢᱟᱹᱪᱷᱟᱹᱲᱫᱟᱹᱱᱤ ᱫᱚ ᱩᱱᱤ ᱦᱟᱱᱟ ᱥᱟᱛᱮ ᱫᱮᱭᱟ ᱥᱮᱫ ᱦᱟᱱᱛᱮᱭᱟᱭ ᱵᱚᱞᱮ᱾ ᱵᱟᱠᱷᱟᱡ ᱢᱟ ᱱᱚᱝᱠᱟᱭ ᱠᱷᱟᱡ ᱢᱟᱹᱪᱷᱟᱹᱲᱫᱟᱹᱱᱤ ᱞᱟᱦᱟ ᱫᱚ ᱱᱚᱝᱠᱟᱭ ᱟᱹᱜᱩᱭᱮᱫᱮ ᱠᱟᱱ ᱛᱟᱦᱮᱱᱟ᱾ ᱢᱟᱹᱪᱷᱟᱹᱲᱫᱟᱹᱱᱤ ᱫᱚ ᱵᱟᱭ ᱚᱪᱚᱜ ᱞᱟᱦᱟᱭᱮᱫ ᱠᱟᱱ ᱛᱟᱦᱮᱱᱟ, ᱩᱱᱟᱹᱜ ᱫᱤᱢᱟᱜᱽ ᱵᱟᱹᱱᱩᱜ ᱛᱟᱭᱟ ᱜᱤᱫᱽᱨᱟᱹ ᱦᱚᱲ ᱫᱚ ᱪᱮᱫ, ᱦᱮᱸ ᱥᱮ ᱵᱟᱝ? ᱰᱮᱡ ᱰᱮᱡ ᱜᱤᱫᱽᱨᱟᱹ ᱫᱚ, 3 ᱥᱟᱞ ᱨᱮᱱ ᱜᱤᱫᱽᱨᱟᱹ᱾ ᱦᱚᱨ ᱱᱚᱛᱮᱭᱟ, ᱟᱫᱚ ᱢᱟᱹᱪᱷᱟᱹᱲᱫᱟᱹᱱᱤ ᱛᱮᱜᱮ ᱟᱴᱠᱟᱣ ᱠᱚᱜᱼᱟ᱾ ᱟᱫᱚ ᱵᱮᱪᱟᱨᱟ ᱚᱠᱟ ᱫᱚ ᱤᱧ ᱫᱚ ᱵᱟᱹᱧ ᱛᱟᱦᱮᱱᱟ, ᱚᱠᱟ ᱫᱚ ᱪᱷᱟᱹᱛ ᱤᱧ ᱪᱟᱞᱟᱣ ᱠᱚᱜᱼᱟ, ᱠᱤᱪᱨᱤᱡ ᱛᱟᱥᱮ ᱠᱚᱫᱚ ᱵᱟᱛᱷᱨᱩᱢ ᱤᱧ ᱵᱚᱞᱚ ᱠᱚᱜᱼᱟ᱾ ᱟᱫᱚ ᱩᱱᱤ ᱢᱟ ᱦᱚᱵᱚᱨ ᱠᱟᱭᱟ, ᱦᱟᱱᱛᱮ ᱢᱟᱠᱤᱱ ᱱᱚᱝᱠᱟ, ᱢᱟᱹᱪᱷᱟᱹᱲᱫᱟᱹᱱᱤ ᱢᱟᱠᱤᱱ ᱰᱷᱟᱠᱮᱫ ᱠᱚᱜᱼᱟ, "ᱢᱟᱢᱤ, ᱢᱟᱢᱤ, ᱢᱟᱢᱤ", ᱱᱚᱛᱮ ᱦᱚᱸ ᱞᱟᱸᱜᱟ ᱠᱚᱜᱼᱟ, ᱚᱱᱛᱮ ᱦᱚᱦᱚᱣᱟᱭᱟ᱾ ᱟᱫᱚ ᱱᱤᱛᱚᱜ ᱫᱚ ᱟᱡ ᱛᱮᱜᱮ ᱚᱱᱟ ᱤᱧ ᱵᱟᱹᱧ ᱞᱟᱹᱭ ᱪᱮᱫ ᱠᱟᱫᱮᱭᱟ, ᱟᱭᱟᱜ ᱫᱤᱢᱟᱜᱽ ᱛᱮ ᱚᱱᱠᱟᱭ ᱵᱩᱫᱽᱫᱷᱤ ᱠᱮᱫᱟ, ᱫᱤᱢᱟᱜᱽ ᱮ ᱞᱟᱜᱟᱣ ᱠᱮᱫᱟ᱾ ᱚᱱᱟ ᱢᱟᱹᱪᱷᱟᱹᱲᱫᱟᱹᱱᱤ ᱫᱚ ᱵᱤᱴᱤ ᱱᱚᱣᱟ ᱥᱮᱫ ᱛᱮ ᱫᱮᱭᱟ ᱥᱮᱫ ᱛᱮ ᱱᱚᱝᱠᱟᱭ ᱦᱟᱱᱛᱮᱭᱟᱭ ᱟᱨ ᱱᱚᱛᱮᱭᱟ, ᱠᱤᱱᱟᱨᱮ ᱥᱮᱡᱮᱭᱟᱭ᱾ ᱢᱤᱫᱴᱮᱡ ᱵᱩᱫᱽᱫᱷᱤ ᱠᱚᱲᱟ ᱠᱟᱱ ᱛᱤᱧᱟᱹᱭ᱾ ᱦᱟᱭ ᱵᱤᱴᱤ, ᱦᱟᱭ ᱫᱟᱭ᱾ ᱵᱤᱴᱤ, ᱦᱟᱭ ᱵᱤᱴᱤ᱾ ᱦᱟᱭ ᱫᱟᱭ᱾ ᱵᱤᱴᱤ, ᱦᱟᱭ ᱛᱮᱞᱟ᱾ हता लिए मैंने तो। हता लिए तेले तो। बेटी को खुशी हो रहा है बेटा, देखो तुमको इससे बता रही है, देखो। ᱛᱚ ᱜᱟᱛᱮ ᱠᱚ, ᱱᱤᱛᱚᱜ ᱫᱚ ᱵᱤᱴᱤ ᱵᱮᱨᱮᱫ ᱮᱱᱟ ᱟᱨ ᱢᱤᱫ ᱜᱷᱟᱹᱲᱤ ᱫᱟᱠᱟ ᱞᱮ ᱡᱚᱢᱟ᱾ ᱠᱤᱪᱨᱤᱡ ᱠᱚ ᱟᱹᱣᱨᱤ ᱞᱟᱹᱴᱩᱢ ᱥᱟᱹᱛᱟ, ᱱᱮᱜᱼᱮ ᱞᱟᱹᱴᱩᱢ ᱠᱮᱫᱟ, ᱦᱚᱸᱜᱼᱚᱭ ᱵᱟᱹᱠᱤ ᱠᱟᱱᱟ, ᱟᱨᱦᱚᱸ ᱦᱟᱱᱮ